ᱧᱤᱫᱟᱹ ᱢᱟᱱᱮ ᱱᱤᱛᱚᱜ ᱳᱭ ᱱᱚᱰᱮ ᱪᱚᱸᱫᱟ ᱞᱟᱜᱼᱟᱭ, ᱱᱚᱰᱮ ᱪᱚᱸᱫᱟ ᱞᱟᱜᱼᱟᱭ᱾ ᱟᱫᱚ ᱤᱧ ᱫᱩᱧ ᱚᱪᱚᱜ ᱠᱟᱫᱟ, ᱤᱧ ᱟᱨᱤᱧ ᱫᱚᱦᱚ ᱟᱠᱟᱫ ᱱᱟᱦᱟᱜ ᱛᱟᱵᱚᱱ, ᱦᱮᱸ ᱪᱮ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱤᱧ ᱵᱷᱟᱹᱵᱤᱛᱟ ᱯᱟᱞᱮᱱ ᱱᱟᱯᱟᱭ ᱨᱮᱜᱮ ᱱᱟᱦᱟᱜ ᱢᱮᱱᱟᱜ ᱯᱮᱭᱟ᱾ ᱟᱨ ᱛᱮᱦᱮᱧ ᱢᱟ ᱛᱟᱵᱚᱱ ᱦᱩᱭᱩᱜ ᱠᱟᱱᱟ ᱥᱟᱠᱨᱟᱛ ᱯᱟᱨᱟᱵᱽ, ᱡᱚᱛᱚ ᱜᱮᱵᱚᱱ ᱵᱟᱰᱟᱭ ᱜᱮᱭᱟ ᱱᱟᱦᱟᱜ᱾ ᱛᱮᱦᱮᱧ ᱢᱟ ᱟᱹᱰᱤ ᱨᱟᱹᱥᱠᱟᱹ ᱨᱮᱵᱚᱱ ᱛᱟᱦᱮᱱᱟ᱾ ᱟᱫᱚ ᱤᱧ ᱦᱚᱸ ᱟᱬᱜᱟᱛ ᱨᱤᱧ ᱵᱮᱨᱮᱫ ᱟᱠᱟᱱᱟ᱾ ᱟᱬᱜᱟᱛ ᱢᱟᱱᱮ 12ᱴᱟ ᱜᱩᱴᱟᱹᱜ ᱞᱮᱠᱟᱧ ᱵᱮᱨᱮᱫ ᱟᱠᱟᱱᱟ᱾ 7ᱴᱟ 8ᱴᱟ ᱨᱤᱧ ᱡᱟᱹᱯᱤᱫ ᱞᱟᱜᱼᱟ, 12ᱴᱟ ᱜᱩᱴᱟᱹᱜ ᱤᱧ ᱵᱮᱨᱮᱫ ᱮᱱᱟ᱾ ᱱᱚᱰᱮ ᱥᱮᱸᱜᱮᱞ ᱡᱩᱞ ᱟᱠᱟᱱᱟ, ᱢᱟᱱᱮ ᱡᱩᱞ ᱫᱚ ᱵᱟᱝᱟ, ᱵᱟᱭ ᱡᱩᱞ ᱞᱮᱱᱟ᱾ ᱟᱫᱚ ᱱᱚᱜᱼᱚᱭ ᱱᱚᱣᱟ ᱤᱧ ᱟᱭᱳ ᱪᱚᱸᱫᱟ ᱞᱟᱜ ᱛᱟᱦᱮᱱ ᱟᱨ ᱤᱧᱤᱧ ᱡᱩᱞ ᱟᱠᱟᱫ ᱥᱮᱸᱜᱮᱞ᱾ ᱟᱹᱛᱩ ᱯᱟᱠᱷᱟ ᱯᱟᱹᱠᱷᱤ ᱡᱟᱦᱟᱸ ᱚᱧᱪᱚᱞ ᱢᱮᱱᱟᱜᱼᱟ, ᱡᱟᱦᱟᱸ ᱟᱹᱛᱩ ᱠᱚ ᱱᱟᱦᱟᱜ ᱢᱮᱱᱟᱜ ᱛᱟᱵᱚᱱ, ᱚᱸᱰᱮᱱᱟᱜ ᱰᱤᱡᱮ ᱠᱚ ᱯᱩᱨᱟᱹ ᱠᱚ ᱪᱟᱹᱞᱩ ᱟᱠᱟᱫ, ᱟᱸᱡᱚᱢ ᱫᱷᱟᱨᱟᱜ ᱠᱟᱱᱟ ᱦᱮᱸ ᱪᱮ ᱞᱩᱛᱩᱨ ᱠᱚᱨᱮ᱾ ᱢᱟᱱᱮ ᱧᱤᱫᱟᱹ ᱠᱟᱱᱟ ᱪᱮ, ᱥᱚᱠᱛᱚ ᱡᱤᱞᱤᱧ ᱥᱟᱣᱩᱱᱰ ᱦᱚᱸ ᱦᱮᱡ ᱫᱟᱲᱮᱭᱟᱜᱼᱟ᱾ ᱟᱨ ᱚᱱᱠᱟ ᱜᱮ ᱥᱟᱣᱩᱱᱰ ᱠᱚᱠᱚ ᱟᱹᱜᱩ ᱟᱠᱟᱫᱼᱟ᱾ ᱟᱹᱰᱤ ᱨᱟᱹᱥᱠᱟᱹ ᱨᱮ ᱢᱮᱱᱟᱜ ᱠᱚᱣᱟ ᱱᱟᱦᱟᱜ ᱛᱟᱵᱚᱱ᱾ ᱟᱨ ᱪᱮᱫ ᱞᱮᱠᱟ ᱱᱟᱦᱟᱜ ᱪᱮᱫ ᱠᱚ ᱦᱩᱭᱩᱜᱼᱟ, ᱱᱚᱣᱟ ᱵᱞᱚᱜ ᱵᱷᱤᱰᱤᱭᱳ ᱨᱮ ᱞᱟᱥᱴ ᱫᱷᱟᱹᱨᱤᱡ ᱛᱟᱦᱮᱱ ᱢᱟ᱾ ᱟᱨ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱚᱱᱟ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱱᱤᱛᱚᱜ ᱫᱚ ᱱᱟᱦᱟᱜ ᱤᱧ 12ᱴᱟ ᱠᱷᱚᱱ ᱵᱷᱤᱰᱤᱭᱳᱧ ᱵᱮᱱᱟᱣᱮᱫᱼᱟ᱾ ᱟᱨ ᱱᱟᱦᱟᱜ ᱤᱧ ᱡᱟᱹᱯᱤᱫᱟ, ᱟᱨ ᱢᱤᱫ ᱫᱷᱟᱣ ᱤᱧ ᱡᱟᱹᱯᱤᱫᱟ, ᱛᱟᱭᱚᱢ ᱛᱮ ᱟᱨᱦᱚᱸᱧ ᱵᱮᱨᱮᱫ ᱠᱟᱛᱮᱫ ᱱᱟᱦᱟᱜ ᱤᱧ ᱵᱮᱱᱟᱣᱟ ᱵᱷᱤᱰᱤᱭᱳ, ᱦᱮᱸ ᱪᱮ᱾ ᱟᱨ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱦᱮᱸ ᱪᱮ, ᱡᱚᱛᱚ ᱠᱚᱜᱮ ᱦᱮᱯᱤ ᱥᱟᱠᱨᱟᱛ ᱯᱟᱨᱟᱵᱽ᱾ ᱟᱨ ᱤᱧᱟᱹᱜ ᱱᱚᱣᱟ ᱪᱮᱫ ᱮ ᱪᱤᱠᱟᱹ ᱟᱠᱟᱫ ᱚᱱᱟ ᱵᱟᱹᱧ ᱢᱮᱱ ᱫᱟᱲᱮᱭᱟᱜ ᱠᱟᱱᱟ᱾ ᱚᱦᱚ, ᱱᱚᱣᱟ ᱢᱟᱱᱮ ᱞᱚᱞᱚᱜᱼᱟ ᱪᱮ ᱵᱟᱠᱷᱟᱱ ᱯᱚᱥᱟᱜᱚᱜᱼᱟ ᱵᱟᱠᱷᱟᱱ ᱵᱟᱪᱮ, ᱚᱱᱟ ᱫᱟᱭ ᱛᱮ ᱱᱟᱦᱟᱜ ᱢᱟᱲᱟᱝ ᱨᱮ ᱫᱟᱜ ᱞᱮᱠᱟ ᱠᱚ ᱤᱭᱟᱹ ᱧᱚᱜ ᱟᱠᱟᱫ, ᱫᱟᱜ ᱠᱚᱛᱮ ᱵᱷᱤᱡᱟᱹ ᱧᱚᱜ ᱟᱠᱟᱫ ᱚᱸᱰᱮ᱾ ᱟᱨ ᱯᱮᱴᱮᱡ ᱞᱮᱠᱟᱱᱟᱜ ᱮ ᱞᱟᱜᱟᱣ ᱟᱠᱟᱱ ᱦᱟᱸᱜ ᱛᱟᱵᱚᱱ, ᱡᱟᱦᱟᱸ ᱪᱮ ᱛᱤᱠᱤᱭᱟᱵᱚᱱ ᱡᱟᱦᱟᱸ ᱞᱮᱠᱟ ᱦᱩᱲᱩ, ᱚᱱᱮ ᱚᱱᱠᱟ ᱢᱮᱱᱟᱜᱼᱟ ᱱᱟᱦᱟᱜ᱾ ᱟᱨ ᱞᱟᱥᱴ ᱞᱟᱹᱜᱤᱫ ᱫᱷᱟᱹᱨᱤᱡ ᱵᱷᱤᱰᱤᱭᱳ ᱨᱮ ᱛᱟᱦᱮᱱ ᱢᱟ ᱛᱟᱵᱚᱱ, ᱦᱮᱸ ᱪᱮ᱾ ᱠᱚᱲᱟ᱾ ᱵᱟᱨᱮ ᱜᱮ᱾ ᱚᱱᱟ ᱵᱷᱤᱰᱤᱭᱳ ᱯᱮ ᱟᱲᱟᱜ ᱠᱟᱜᱼᱟ᱾ ᱵᱩᱡᱽ ᱟᱲᱟᱜ ᱛᱮ ᱛᱟᱞᱟᱭᱟ᱾ ᱵᱩᱡᱽ ᱟᱲᱟᱜ ᱛᱮ᱾ ᱢᱟ, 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 ᱪᱮᱫ ᱮᱢ ᱢᱟᱛᱟᱲ? ᱟᱨ ᱠᱟᱱᱟ, ᱦᱟᱺᱰᱤ ᱧᱩ ᱞᱤᱧ ᱦᱮᱡ ᱟᱠᱟᱱᱟ ᱱᱩᱭ ᱜᱚᱢᱠᱮ ᱥᱟᱶ᱾ ᱧᱩ ᱞᱤᱧ ᱦᱮᱡ ᱟᱠᱟᱱᱟ᱾ ᱱᱚᱰᱮ ᱢᱤᱴᱷᱩ ᱞᱤᱧ ᱧᱮᱞ ᱠᱮᱫᱮᱭᱟ, ᱠᱩᱞᱟᱹᱭ ᱠᱚᱠᱚ ᱪᱟᱥ ᱟᱠᱟᱫ ᱠᱚᱣᱟ, ᱦᱟᱴ ᱟᱠᱟᱫ ᱠᱚᱣᱟ, ᱦᱮᱸᱴᱮ ᱟᱹᱥᱩᱞ ᱟᱠᱟᱫ ᱠᱚᱣᱟ᱾ ᱟᱫᱚ ᱢᱤᱴᱷᱩ᱾ ᱯᱟᱨᱟᱵᱽ ᱨᱮᱫᱚ ᱵᱚᱱ ᱮᱢ ᱧᱚᱜᱟᱜ ᱠᱟᱱᱟ᱾ ᱦᱟᱞᱠᱟ᱾ ᱟᱨ ᱱᱟᱦᱟᱜ ᱵᱚᱱ ᱮᱱᱮᱡᱼᱟ, ᱥᱮᱨᱮᱧᱟᱵᱚᱱ ᱫᱷᱤᱱᱟᱹᱝ ᱫᱷᱟᱹᱨᱤᱡ ᱛᱟᱦᱮᱱ ᱢᱟ ᱛᱟᱵᱚᱱ ᱱᱚᱣᱟ ᱵᱷᱤᱰᱤᱭᱳ ᱨᱮ, ᱧᱤᱫᱟᱹᱜ ᱫᱷᱟᱹᱨᱤᱡ᱾ ᱡᱚᱦᱟᱨ ᱭᱟ, ᱡᱚᱦᱟᱨ, ᱡᱚᱦᱟᱨ, ᱡᱚᱦᱟᱨ ᱢᱤᱴᱷᱩ, ᱡᱚᱦᱟᱨ, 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 ᱡᱚᱦᱟᱨ ᱧᱚᱜ ᱢᱮ, ᱡᱚᱦᱟᱨ, ᱡᱚᱦᱟᱨ, ᱡᱚᱦᱟᱨ ᱜᱮ ᱥᱟᱱᱟᱢ ᱠᱚ, ᱡᱚᱦᱟᱨ ᱜᱮ ᱥᱟᱱᱟᱢ ᱠᱚ᱾ ᱭᱟ, ᱢᱮᱱ ᱢᱮ ᱯᱟᱜᱽᱞᱟ᱾ ᱡᱚᱦᱟᱨ ᱜᱮ ᱥᱟᱱᱟᱢ ᱠᱚ᱾ 4ᱴᱟ ᱜᱟᱱ ᱵᱟᱡᱟᱣᱮᱱᱟ, ᱦᱮᱸ ᱪᱮ? ᱟᱨ ᱵᱷᱮᱡᱟ ᱛᱩᱧ ᱠᱚ ᱪᱟᱹᱞᱩ ᱟᱠᱟᱱᱟ ᱱᱟᱦᱟᱜ ᱯᱟᱞᱮᱱ᱾ ᱵᱷᱮᱡᱟ ᱠᱚᱠᱚ ᱛᱩᱧᱮᱜᱼᱟ ᱱᱟᱦᱟᱜ ᱛᱟᱵᱚᱱ᱾ ᱮᱴᱟᱜ ᱫᱷᱩᱛᱤᱧ ᱛᱷᱤᱭᱟᱹᱜ ᱠᱟᱱᱟ, ᱱᱤᱡᱮ ᱜᱤᱧ ᱛᱷᱤᱭᱟᱹᱜ ᱠᱟᱱᱟ, ᱫᱷᱩᱛᱤ ᱦᱚᱸ ᱵᱟᱹᱧ ᱴᱷᱤᱠᱟᱹ᱾ ᱟᱨ ᱮᱱᱮᱡ ᱥᱮᱨᱮᱧ ᱱᱟᱦᱟᱜ ᱦᱩᱭᱩᱜᱼᱟ ᱛᱟᱵᱚᱱ, ᱦᱮᱸ ᱪᱮ? ᱟᱵᱚ ᱟᱹᱛᱩ ᱨᱮᱱ ᱠᱚᱲᱟ ᱠᱩᱲᱤ ᱠᱚᱠᱚ ᱤᱱᱡᱚᱭ ᱧᱚᱜᱟ, ᱢᱟᱱᱮ ᱨᱚᱢᱚᱡᱽ ᱧᱚᱜᱟ ᱱᱟᱦᱟᱜ ᱠᱚ᱾ ᱟᱨ ᱚᱱᱛᱮ ᱠᱚᱲᱟ ᱠᱚᱠᱚ ᱥᱮᱱ ᱤᱫᱤ ᱟᱠᱟᱱᱟ, ᱪᱮᱫ ᱵᱚᱱ ᱢᱮᱱᱟ, ᱫᱷᱩᱛᱤ ᱠᱚᱲᱟ, ᱟᱨ ᱱᱚᱣᱟ ᱵᱷᱮᱡᱟ ᱛᱩᱧ ᱢᱟᱵᱚᱱ ᱵᱟᱲᱟᱭ ᱜᱮᱭᱟ, ᱟᱨ ᱥᱮᱫᱟᱭ ᱠᱷᱚᱱ ᱦᱚᱸ ᱢᱮᱱᱟᱜ ᱜᱮᱭᱟ, ᱱᱤᱛᱚᱜ ᱫᱷᱟᱹᱨᱤᱡ ᱦᱚᱸ ᱱᱟᱜ ᱠᱚ ᱛᱩᱧᱮᱫ ᱜᱮᱭᱟ᱾ ᱟᱨ ᱱᱮᱛᱟᱨ ᱦᱚᱸ ᱡᱩᱢᱤᱫ ᱢᱮᱱᱟᱜᱼᱟ ᱱᱟᱦᱟᱜ ᱛᱟᱵᱚᱱ᱾ ᱠᱚᱲᱟ ᱯᱮ ᱧᱮᱧᱮᱞᱮᱫ ᱠᱚᱣᱟ ᱪᱮ? ᱡᱚᱥ ᱯᱮ, ᱡᱚᱥ ᱯᱮ᱾ ᱱᱤᱥᱟᱹ ᱛᱮ ᱵᱟᱠᱚ ᱫᱷᱚᱨᱟᱡ ᱠᱚᱣᱟ ᱪᱟ᱾ ᱯᱟᱠᱟ ᱚᱲᱟᱜ ᱴᱷᱮᱱ ᱫᱚ ᱡᱚᱡᱚᱢ ᱯᱟᱥᱴᱟ, ᱱᱚᱰᱮ ᱵᱟᱦᱨᱮ ᱨᱮᱜᱮ ᱦᱮᱱᱟᱜᱼᱟ, ᱵᱟᱦᱨᱮ᱾ ᱵᱟᱦᱨᱮ ᱚᱱᱟ ᱪᱟᱹᱢᱯᱤ ᱨᱮ ᱢᱮᱱᱟᱜᱼᱟ᱾ ᱯᱷᱩᱠ ᱢᱮᱱᱛᱮ ᱥᱮᱱ ᱮᱱᱟ᱾ ᱛᱟᱵᱚᱱ ᱠᱚ ᱪᱟᱞᱟᱜ ᱠᱟᱱᱟ, ᱥᱟᱨ ᱠᱚ ᱧᱮᱞ ᱠᱚᱣᱟ, ᱚᱠᱚᱭ ᱠᱚᱠᱚ ᱵᱟᱡᱟᱣ ᱠᱮᱭᱟ, ᱚᱠᱚᱭ ᱠᱚ ᱪᱮᱫ ᱠᱚ ᱪᱮᱠᱟ ᱠᱮᱭᱟ, ᱧᱮᱞ ᱠᱚᱣᱟ ᱵᱚᱱ ᱚᱠᱚᱭ ᱠᱚᱠᱚ ᱵᱟᱡᱟᱣ ᱟᱠᱟᱫ ᱪᱮ ᱵᱟᱝᱟ, ᱦᱮᱸ ᱪᱮ? ᱠᱚᱲᱟ ᱠᱚᱯᱮ ᱧᱮᱞᱮᱫ ᱠᱚᱣᱟ ᱪᱮ? ᱟᱹᱰᱤ ᱜᱟᱱ ᱦᱚᱲ ᱠᱚ ᱵᱟᱡᱟᱣ ᱟᱠᱟᱱ, ᱢᱟᱱᱮ ᱮᱠ, ᱫᱩᱭ, ᱛᱤᱱ, ᱪᱟᱨ, ᱯᱟᱸᱪ, ᱪᱷᱚᱴᱤ, ᱪᱷᱚᱴᱤ ᱦᱚᱲ ᱠᱚ ᱵᱟᱡᱟᱣ ᱟᱠᱟᱱ, ᱵᱩᱡᱷᱟᱹᱣ ᱪᱮ, ᱪᱷᱚ ᱡᱚᱱ᱾ ᱟᱨ ᱢᱤᱫ ᱫᱷᱟᱣ ᱢᱮᱱᱟᱜ ᱜᱮᱭᱟ ᱪᱮ? ᱪᱷᱚ ᱡᱚᱱ ᱢᱮ᱾ ᱦᱟᱹᱱᱤ ᱠᱩᱱᱟᱹᱢᱤ ᱯᱟᱜᱽᱞᱤ ᱦᱮᱡ ᱟᱠᱟᱱᱟᱭ᱾ ᱥᱟᱨ ᱫᱚ ᱟᱹᱜᱩ ᱠᱚᱢ, ᱫᱩᱫᱷᱤ᱾ ᱪᱷᱚᱴᱤ᱾ ᱱᱟᱭᱠᱮ ᱵᱮᱴᱟ ᱦᱮᱡ ᱮᱱᱟᱭ, ᱱᱟᱭᱠᱮ ᱵᱟᱵᱟ᱾ ᱰᱟᱺᱜᱩᱣᱟᱹ ᱱᱟᱭᱠᱮ ᱵᱟᱵᱟ ᱫᱚ᱾ ᱤᱧ ᱛᱩᱧᱤᱧ ᱢᱟ᱾ ᱫᱷᱟᱨᱟ ᱟᱞᱮ ᱥᱮᱱ ᱢᱟ ᱯᱨᱳᱜᱨᱟᱢ ᱦᱩᱭᱩᱜ ᱠᱟᱱᱟ ᱱᱟᱦᱟᱜ ᱛᱟᱵᱚᱱ, ᱦᱮᱸ ᱪᱮ? ᱟᱜ ᱥᱟᱨ ᱛᱩᱧ ᱠᱚ ᱱᱚᱜᱼᱚᱭ ᱱᱚᱝᱠᱟ᱾ ᱫᱮ, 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 ᱥᱟᱭᱤᱰ ᱟᱠᱚ ᱵᱤᱱ᱾ ᱫᱮ, ᱢᱟᱨᱟᱝ ᱵᱟᱹᱵᱩ, ᱱᱚᱛᱮ ᱟᱞᱚᱢ ᱦᱤᱡᱩᱜᱼᱟ᱾ ᱧᱟᱢ ᱪᱟᱵᱟ ᱠᱮᱫ ᱠᱚᱣᱟᱢ ᱥᱟᱨ? ᱦᱚᱸ, ᱱᱩᱠᱤᱱ ᱱᱟᱥᱮᱭᱟᱜ ᱯᱚᱥᱟᱢ ᱠᱟᱱᱟ᱾ ᱢᱟ, ᱵᱟᱢ ᱵᱟᱪᱷᱟᱣ ᱫᱟᱲᱮᱭᱟᱭ ᱠᱟᱱᱟ᱾ ᱜᱟᱹᱲᱭᱟᱹ ᱠᱟᱱᱟ, ᱜᱟᱹᱲᱭᱟᱹ᱾ ᱦᱤᱡᱩᱜ ᱢᱮᱭᱟ᱾ ᱥᱟᱨ ᱢᱟᱭ ᱚᱪᱚᱜ ᱮᱱᱟ ᱪᱮ ᱟᱢᱟ? ᱵᱟᱝ, ᱤᱫᱤ ᱨᱮᱦᱚᱸ ᱤᱫᱤ ᱯᱮ, ᱞᱟᱴᱷᱟ ᱫᱚ ᱵᱟᱯᱮ ᱞᱟᱴᱷᱟᱭᱟ, ᱯᱨᱟᱭᱤᱡᱽ ᱫᱚ ᱵᱟᱯᱮ ᱮᱢᱟᱭ ᱨᱮᱦᱚᱸ᱾ ᱯᱨᱟᱭᱤᱡᱽ ᱫᱚ ᱵᱟᱯᱮ ᱮᱢᱟᱭ ᱨᱮᱦᱚᱸ, ᱤᱫᱤ ᱨᱮᱦᱚᱸ ᱤᱫᱤ ᱯᱮ᱾ ᱵᱟᱝ, ᱦᱟᱹᱱᱤ ᱵᱟᱡᱟᱣ ᱟᱠᱟᱫ ᱞᱚᱲᱟ᱾ ᱱᱚᱰᱮ ᱵᱟᱡᱟᱣ ᱢᱮ ᱛᱷᱚᱲᱟ᱾ ᱫᱚᱦᱲᱟ ᱛᱩᱧ ᱞᱟᱴᱷᱟᱭ ᱢᱟᱥᱮ ᱚᱸᱰᱮ ᱫᱚ᱾ ᱛᱩᱧ ᱞᱟᱴᱷᱟᱭ ᱢᱟ ᱫᱚᱦᱲᱟ ᱩᱱᱤ᱾ ᱵᱟᱭ ᱞᱟᱴᱷᱟᱜ ᱠᱟᱱᱟ᱾ ᱟᱨ ᱠᱚ ᱜᱚᱜ ᱤᱫᱤᱭᱮᱫ ᱠᱚᱣᱟ ᱡᱟᱦᱟᱸᱭ, ᱩᱱᱠᱩ ᱱᱟᱦᱟᱜ ᱠᱚ ᱵᱟᱡᱟᱣ ᱟᱠᱟᱫ, ᱴᱷᱤᱠᱟᱹ ᱠᱟᱠᱚ ᱯᱮ᱾ ᱦᱮᱞᱳ, ᱱᱟᱭᱠᱮ᱾ ᱮ ᱵᱷᱟᱹᱭ, ᱱᱚᱣᱟ ᱫᱚ ᱤᱭᱟᱹ ᱜᱮ᱾ ᱱᱤᱭᱚᱢ ᱠᱟᱱᱟ ᱚᱱᱟ ᱫᱚ᱾ ᱱᱟᱥᱮᱱᱟᱜ ᱫᱩᱞ ᱧᱚᱜ ᱵᱮᱱᱟᱣ ᱠᱚ, ᱦᱳᱭ᱾